ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ हमारा घर से ना पेट्रोल पंप 30 किलोमीटर। ᱞᱩᱜᱩᱵᱩᱨᱩ ᱫᱷᱚᱨᱚᱢ ᱜᱟᱲ ᱨᱮ ᱦᱚᱞᱟ ᱡᱷᱟᱲᱠᱷᱚᱸᱰ ᱥᱚᱨᱠᱟᱨ ᱨᱮᱱ ᱩᱛᱱᱟᱹᱣ ᱰᱤᱯᱟᱨᱴ ᱢᱚᱱᱛᱨᱤ ᱢᱟᱱᱚᱛᱟᱱ ᱪᱟᱢᱯᱟᱭ ᱥᱚᱨᱮᱱ ᱞᱩᱜᱩᱵᱩᱨᱩ ᱫᱷᱚᱨᱚᱢ ᱜᱟᱲ ᱩᱛᱱᱟᱹᱣ ᱵᱟᱠᱷᱨᱟᱭ ᱦᱤᱨᱤ ᱟᱠᱟᱫᱟ᱾ ᱩᱱᱤ ᱫᱚ ᱯᱩᱱᱟᱹᱭ ᱛᱷᱟᱱ ᱨᱮ ᱵᱚᱸᱜᱟ ᱵᱩᱨᱩ ᱛᱟᱭᱚᱢ ᱢᱮᱰᱤᱴᱮᱥᱚᱱ ᱦᱚᱞ ᱨᱮ ᱞᱩᱜᱩᱵᱩᱨᱩ ᱫᱷᱚᱨᱚᱢ ᱜᱟᱲ ᱥᱚᱢᱤᱛᱤ ᱨᱮᱱ ᱠᱟᱹᱢᱤᱭᱟᱹ ᱠᱩᱢᱩᱴ ᱥᱟᱶᱛᱮᱭ ᱫᱩᱲᱩᱵ ᱧᱟᱯᱟᱢ ᱞᱮᱱᱟ᱾ ᱚᱱᱟ ᱫᱩᱯᱲᱩᱵ ᱨᱮ ᱡᱷᱟᱲᱠᱷᱚᱸᱰ ᱥᱚᱨᱠᱟᱨ ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚᱦᱚᱸ ᱥᱮᱴᱮᱨ ᱠᱚ ᱛᱟᱦᱮᱸ ᱠᱟᱱᱟ᱾ ᱚᱱᱟ ᱫᱩᱯᱲᱩᱵ ᱨᱮ ᱢᱟᱱᱚᱛᱟᱱ ᱢᱚᱱᱛᱨᱤ ᱫᱚ ᱞᱩᱜᱩᱵᱩᱨᱩ ᱫᱷᱚᱨᱚᱢ ᱜᱟᱲ ᱵᱟᱠᱷᱨᱟ ᱛᱮ 10 ᱠᱟᱨᱳᱲ ᱴᱟᱠᱟ ᱠᱟᱹᱣᱰᱤ ᱦᱩᱸᱰᱟᱹ ᱨᱮᱭᱟᱜ ᱠᱟᱛᱷᱟᱭ ᱩᱪᱷᱟᱹᱱ ᱥᱚᱫᱚᱨ ᱠᱮᱫᱟ ᱟᱨ ᱫᱟᱨᱟᱭ ᱠᱟᱱ ᱫᱤᱱ ᱨᱮᱦᱚᱸ ᱚᱸᱰᱮᱱᱟᱜ ᱩᱛᱱᱟᱹᱣ ᱠᱟᱹᱢᱤ ᱨᱮ ᱜᱚᱲᱚᱭ ᱮᱢᱚᱜᱼᱟ ᱢᱮᱱᱛᱮᱭ ᱞᱟᱹᱭ ᱥᱚᱫᱚᱨ ᱠᱮᱫᱟ᱾ ᱞᱩᱜᱩᱵᱩᱨᱩ ᱜᱷᱟᱱᱴᱟ ᱵᱟᱲᱮ ᱵᱮᱲᱦᱟᱭ ᱛᱮ ᱯᱟᱨᱠ, ᱫᱟᱜ ᱡᱷᱟᱨᱱᱟ, ᱪᱮᱠ ᱰᱮᱢ, ᱴᱷᱟᱶ ᱴᱷᱟᱶ ᱨᱮ ᱫᱟᱜ ᱨᱟᱪᱟ ᱚᱲᱟᱜ, ᱵᱤᱞᱤᱫ ᱵᱟᱞᱟᱝ ᱵᱤᱡᱽᱞᱤ ᱵᱟᱹᱛᱤ, ᱡᱤᱨᱟᱹᱣ ᱚᱲᱟᱜ ᱥᱟᱶᱛᱮ ᱫᱩᱲᱩᱵ ᱞᱟᱹᱜᱤᱫ ᱜᱮᱞᱟᱨᱤ ᱦᱚᱸ ᱛᱮᱭᱟᱨᱚᱜᱼᱟ᱾ ᱢᱚᱱᱛᱨᱤ ᱟᱛᱟᱝ ᱫᱟᱨᱟᱢ ᱵᱷᱟᱥᱚᱱ ᱨᱮ ᱢᱟᱱᱚᱛᱟᱱ ᱵᱟᱵᱩᱞᱤ ᱥᱚᱨᱮᱱ ᱫᱚ ᱞᱩᱜᱩᱵᱩᱨᱩ ᱩᱛᱱᱟᱹᱣ ᱞᱟᱹᱭᱛᱮ ᱢᱤᱫ ᱵᱟᱨ ᱠᱟᱛᱷᱟᱭ ᱞᱟᱹᱭ ᱥᱚᱫᱚᱨ ᱟᱠᱟᱫᱟ᱾ ᱥᱟᱱᱟᱢ ᱞᱮᱠᱟᱱ ᱠᱟᱹᱢᱤ ᱪᱟᱪᱞᱟᱣ ᱨᱮ ᱢᱟᱱᱚᱛᱟᱱ ᱨᱟᱢᱠᱨᱤᱥᱱᱚ ᱥᱚᱨᱮᱱ ᱟᱨ ᱢᱩᱪᱟᱹᱫ ᱥᱟᱨᱦᱟᱣ ᱫᱚ ᱥᱩᱨᱮᱱᱫᱨᱚ ᱴᱩᱰᱩ ᱜᱚᱢᱠᱮ ᱮᱢ ᱪᱟᱞ ᱠᱮᱫᱟ᱾ हम लोग पूजा करने के बाद इसी जगह रात को रहते हैं, जो ᱫᱤᱠᱩ ᱯᱩᱥᱤ ᱫᱚ ᱦᱚᱲ ᱦᱚᱯᱚᱱ ᱥᱟᱶᱛᱮ ᱛᱤᱥ ᱠᱟᱞ ᱨᱮᱦᱚᱸ ᱱᱟᱯᱟᱭ ᱥᱟᱹᱜᱟᱹᱭ ᱫᱚ ᱵᱟᱝ ᱠᱚ ᱫᱚᱦᱚ ᱫᱟᱲᱮ ᱟᱠᱟᱫᱟ᱾ ᱟᱵᱚ ᱫᱚ ᱚᱠᱟ ᱞᱮᱠᱟ ᱪᱚᱝ ᱵᱟᱹᱲᱤᱡ ᱢᱮᱫ ᱛᱮᱠᱚ ᱧᱮᱞ ᱵᱚᱱᱟ᱾ ᱚᱱᱟ ᱛᱮᱜᱮ ᱫᱤᱠᱩ ᱯᱩᱥᱤ ᱦᱚᱛᱮᱛᱮ ᱦᱟᱱᱮ ᱛᱤᱥ ᱥᱮᱫᱟᱭ ᱵᱤᱫᱟᱹᱞ ᱠᱷᱚᱱ ᱪᱚᱝ ᱵᱚᱱ ᱥᱟᱥᱮᱛ ᱱᱟᱦᱟᱪᱟᱨ ᱦᱚᱪᱚᱜ ᱠᱟᱱᱟ᱾ ᱵᱟᱡᱟᱨ ᱥᱟᱦᱟᱨ, ᱠᱚᱞᱠᱟᱨᱠᱷᱟᱱᱟ, ᱤᱴᱟᱹ ᱵᱷᱟᱴᱟ ᱟᱵᱚᱨᱮᱱ ᱛᱤᱨᱞᱟᱹ ᱦᱚᱯᱚᱱ ᱪᱮᱛᱟᱱ ᱱᱟᱦᱟᱪᱟᱨ ᱪᱟᱞᱟᱜ ᱠᱟᱱ ᱜᱮᱭᱟ᱾ ᱱᱮᱛᱟᱨ ᱫᱚ ᱟᱛᱳ ᱚᱲᱟᱜ ᱠᱚᱨᱮ ᱦᱚᱸ ᱱᱚᱝᱠᱟᱱᱟᱜ ᱜᱷᱚᱴᱚᱱᱟ ᱧᱮᱞᱚᱜ ᱠᱟᱱᱟ᱾ ᱦᱟᱞᱮ ᱜᱮ ᱢᱤᱫ ᱵᱮᱜᱷᱚᱴᱚᱱ ᱜᱮ ᱜᱷᱚᱴᱟᱣ ᱟᱠᱟᱱᱟ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱵᱮᱱᱴᱚᱱᱚᱴᱤ ᱛᱷᱟᱱᱟ ᱟᱣᱛᱟ ᱨᱮᱭᱟᱜ ᱴᱩᱝᱜᱟᱹ ᱟᱛᱳ ᱨᱮ᱾ ᱱᱤᱭᱟᱹ ᱪᱟᱸᱫᱚ ᱨᱮᱭᱟᱜ ᱯᱟᱨᱚᱢᱮᱱ 19 ᱢᱟᱹᱦᱤᱛ ᱦᱤᱞᱳᱜ ᱴᱩᱝᱜᱟᱹ ᱟᱛᱳ ᱨᱮᱱ ᱥᱩᱨᱡᱚᱢᱩᱱᱤ ᱥᱚᱨᱮᱱ ᱫᱚ ᱦᱩᱰᱤᱧ ᱜᱤᱫᱟᱹᱨ ᱦᱚᱵᱚᱨ ᱠᱟᱛᱮ ᱡᱤᱨᱟᱹᱣ ᱟᱠᱟᱱ ᱛᱟᱦᱮᱱᱟ᱾ ᱚᱱᱟ ᱟᱛᱳ ᱨᱮᱱ ᱯᱨᱚᱵᱷᱟᱠᱚᱨ ᱵᱮᱦᱨᱟ ᱧᱩᱛᱩᱢᱟᱱᱤᱡ ᱢᱤᱫ ᱫᱤᱠᱩ ᱦᱚᱯᱚᱱ ᱫᱚ ᱥᱩᱨᱡᱚᱢᱩᱱᱤ ᱥᱩᱨ ᱪᱟᱞᱟᱣ ᱠᱟᱛᱮ ᱠᱩᱴᱨᱟᱹᱭ ᱠᱚᱭ ᱠᱮᱫᱮᱭᱟ᱾ ᱥᱩᱨᱡᱚᱢᱩᱱᱤ ᱫᱚ ᱮᱢᱚᱜ ᱜᱮ ᱨᱮᱵᱮᱱ ᱮ ᱛᱟᱦᱮᱸ ᱠᱟᱱᱟ, ᱢᱮᱱᱠᱷᱟᱱ ᱥᱟᱛᱮ ᱠᱷᱚᱱ ᱟᱡᱛᱮ ᱯᱟᱸᱡᱟ ᱩᱰᱩᱝ ᱠᱟᱛᱮ ᱚᱛᱷᱟᱣᱞᱤ ᱥᱩᱨᱡᱚᱢᱩᱱᱤᱭᱟᱜ ᱫᱮᱭᱟ ᱨᱮ ᱦᱚᱴᱚᱜ ᱨᱮ ᱢᱟᱢᱟᱜ ᱮ ᱫᱷᱩᱨᱟᱹᱣ ᱮᱱᱟ᱾ ᱪᱚᱞᱚ ᱮᱱᱠᱷᱟᱱ ᱢᱚᱭᱩᱨᱵᱷᱚᱸᱡᱽ ᱠᱷᱚᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱟᱹᱵᱤᱱᱟᱜ ᱧᱩᱛᱩᱢ ᱪᱮᱫ? ᱥᱩᱨᱡᱚᱢᱚᱭ ᱥᱚᱨᱮᱱ᱾ ᱟᱹᱛᱩ ᱫᱚ? ᱛᱩᱝᱜᱟᱫᱷᱩᱣᱟ᱾ ᱟᱪᱪᱷᱟ, ᱚᱱᱮ 19 ᱛᱟᱹᱨᱤᱠᱷ ᱡᱮ ᱢᱟᱯᱟᱜ ᱜᱷᱚᱴᱚᱱᱟ ᱪᱮᱫ ᱪᱤᱠᱟᱹ ᱦᱩᱭᱱᱟ, ᱠᱟᱹᱴᱤᱡ ᱯᱩᱭᱞᱩ ᱠᱷᱚᱱ ᱵᱤᱱ ᱞᱟᱹᱭ ᱧᱚᱜᱟ ᱥᱮ ᱱᱟᱥᱮᱱᱟᱜ? ᱟᱹᱞᱤᱧ ᱫᱚ ᱠᱟᱹᱴᱤᱡ ᱜᱤᱫᱽᱨᱟᱹ ᱤᱫᱤ ᱠᱟᱛᱮ ᱯᱟᱨᱠᱚᱢ ᱨᱮᱞᱤᱧ ᱫᱩᱲᱩᱵ ᱞᱮᱱᱟ᱾ ᱜᱤᱫᱽᱨᱟᱹ ᱛᱟᱹᱠᱤᱱ ᱫᱚ ᱜᱤᱛᱤᱡ ᱞᱮᱱᱟ ᱠᱤᱱ᱾ ᱛᱟᱨᱯᱚᱨᱮ ᱢᱤᱫᱴᱟᱝ ᱥᱩᱵᱷᱟᱠᱚᱨ ᱧᱩᱛᱩᱢ ᱦᱚᱲᱮ ᱦᱮᱡ ᱮᱱᱟ᱾ ᱤᱱᱟᱹ ᱯᱚᱨᱮ ᱦᱮᱡ ᱮᱱᱛᱮ ᱠᱩᱞᱤᱧ ᱠᱟᱱᱟᱭ, "ᱟᱨ ᱠᱩᱴᱨᱤ ᱢᱮᱱᱟᱜ ᱛᱟᱯᱮᱭᱟ ᱥᱮ ᱵᱟᱝᱟ?" ᱟᱫᱚᱧ ᱢᱮᱛᱟᱭ ᱠᱟᱱᱟ, "ᱦᱳᱭ, ᱢᱮᱱᱟᱜ ᱜᱮᱭᱟ᱾" ᱛᱟᱨᱯᱚᱨᱮ ᱤᱱᱟᱹ ᱯᱚᱨᱮ ᱟᱫᱚ ᱚᱱᱛᱮ ᱫᱟᱬᱟᱱᱮ ᱪᱟᱞᱟᱣᱮᱱᱟ, ᱚᱱᱟ ᱡᱷᱟᱹᱱᱴᱤ ᱫᱷᱟᱨᱮ ᱥᱮᱱ᱾ ᱛᱟᱨᱯᱚᱨᱮ ᱚᱱᱛᱮ ᱨᱮ ᱪᱮᱫ ᱮ ᱪᱤᱠᱟᱹ ᱠᱮᱜᱼᱟ ᱵᱟᱹᱧ ᱧᱮᱞ ᱞᱮᱫᱮᱭᱟ᱾ ᱛᱟᱨᱯᱚᱨᱮ ᱤᱧ ᱢᱟ ᱜᱤᱫᱽᱨᱟᱹ ᱦᱟᱹᱢᱵᱩᱫ ᱠᱟᱛᱮᱧ ᱜᱤᱛᱤᱡ ᱞᱮᱱᱟ᱾ ᱟᱫᱚ ᱜᱤᱫᱽᱨᱟᱹ ᱡᱮᱛᱮ ᱵᱮᱲᱮᱧ ᱜᱤᱛᱤᱡ ᱠᱟᱛᱮᱧ ᱵᱮᱨᱮᱫ ᱮᱱᱟ, ᱤᱱᱟᱹ ᱛᱮ ᱟᱡ ᱦᱮᱡ ᱮᱱᱟ, ᱱᱚᱣᱟ ᱥᱟᱛᱮ ᱨᱮ ᱠᱩᱴᱨᱤ ᱛᱟᱦᱮᱸ ᱠᱟᱱᱟ, ᱚᱱᱟ ᱠᱩᱴᱨᱤ ᱟᱬᱜᱚ ᱠᱮᱫ ᱛᱮ ᱤᱱᱟᱹᱛᱮ ᱤᱧ ᱟᱡ ᱥᱮᱱᱤᱧ ᱥᱟᱢᱱᱟ ᱠᱮᱜᱼᱟ᱾ ᱛᱟᱨᱯᱚᱨᱮ ᱡᱮᱢᱛᱤᱧ ᱥᱟᱢᱱᱟ ᱟᱠᱟᱫ ᱚᱱᱠᱟᱭ ᱢᱟᱜ ᱟᱠᱟᱫᱤᱧᱟ᱾ ᱛᱟᱨᱯᱚᱨᱮ ᱢᱟᱜ ᱠᱤᱫᱤᱧ ᱠᱷᱟᱱᱮ ᱟᱫᱚᱧ ᱢᱮᱛᱟᱭ ᱠᱟᱱᱟ, "ᱪᱤᱠᱟᱹᱭᱮᱱᱟ? ᱟᱢ ᱥᱟᱞᱟᱜ ᱪᱮᱫ ᱥᱚᱛᱨᱩ ᱢᱮᱱᱟᱜ ᱛᱤᱧᱟᱹ?" ᱛᱟᱨ ᱪᱮᱫ ᱦᱚᱸ ᱵᱟᱭ ᱞᱟᱹᱭ ᱞᱮᱜᱼᱟ᱾ ᱛᱟᱨᱯᱚᱨᱮ ᱵᱟᱨ ᱯᱮ ᱫᱮᱠᱷᱟ ᱦᱚᱴᱚᱜ ᱨᱮ ᱢᱟᱜ ᱠᱤᱫᱤᱧᱟ᱾ ᱢᱟᱜ ᱠᱤᱫᱤᱧ ᱠᱷᱟᱱᱮ ᱛᱟᱨᱯᱚᱨᱮ ᱟᱫᱚ ᱱᱚᱝᱠᱟ ᱛᱮᱦᱚᱸ ᱵᱟᱹᱧ ᱫᱟᱹᱲ ᱫᱟᱲᱮᱭᱟᱫᱟ᱾ ᱛᱟᱨᱯᱚᱨᱮ ᱦᱟᱱᱟ ᱯᱟᱹᱪᱷᱞᱟᱹ ᱥᱮᱱ ᱛᱤᱧ ᱫᱟᱹᱲ ᱠᱮᱜᱼᱟ᱾ ᱫᱟᱹᱲ ᱠᱮᱫ ᱠᱷᱟᱱᱤᱧ ᱫᱷᱟᱲᱟ ᱨᱮ ᱢᱟᱜ ᱠᱤᱫᱤᱧᱟ᱾ ᱢᱟᱜ ᱠᱤᱫᱤᱧ ᱠᱷᱟᱱᱮ ᱛᱟᱨᱯᱚᱨᱮ ᱚᱸᱰᱮᱧ ᱵᱷᱤᱸᱫᱟᱹᱲ ᱮᱱᱟ᱾ ᱵᱷᱤᱸᱫᱟᱹᱲ ᱯᱚᱨᱮᱧ ᱫᱟᱹᱲ ᱠᱮᱜᱼᱟ, ᱚᱱᱛᱮ ᱨᱤᱧ ᱛᱤᱸᱜᱩᱭᱮᱱ ᱛᱮ ᱱᱩᱠᱩ ᱠᱚᱲᱟ ᱜᱤᱫᱽᱨᱟᱹᱧ ᱧᱮᱧᱟᱢ ᱠᱮᱫᱮᱭᱟ᱾ ᱛᱟᱨᱯᱚᱨᱮ ᱩᱱᱤ ᱠᱚᱲᱟ ᱜᱤᱫᱽᱨᱟᱹᱧ ᱦᱚᱦᱚ ᱟᱫᱮᱭᱟ᱾ ᱩᱱᱤ ᱡᱮᱛᱮ ᱵᱮᱲᱮᱧ ᱦᱚᱦᱚ ᱟᱫᱮᱭᱟ, ᱩᱱᱤ ᱜᱤᱫᱽᱨᱟᱹ ᱴᱷᱮᱱ ᱩᱱᱤ ᱪᱟᱞᱟᱣᱮᱱᱟᱭ᱾ ᱩᱱᱤ ᱴᱷᱮᱱᱮ ᱪᱟᱞᱟᱣᱮᱱ ᱠᱷᱟᱱ ᱟᱫᱚ ᱦᱟᱱᱛᱮᱧ ᱫᱟᱹᱲ ᱠᱮᱫ ᱛᱤᱧ ᱦᱚᱦᱚᱣᱟᱫ ᱠᱚᱣᱟ᱾ ᱤᱱᱟᱹᱛᱮ ᱦᱚᱲ ᱠᱚ ᱦᱮᱡ ᱮᱱᱟ, ᱛᱟᱨᱯᱚᱨᱮ ᱱᱩᱭ ᱫᱚ ᱤᱱᱟᱹ ᱛᱟᱠ ᱨᱮ ᱩᱰᱩᱠ ᱪᱟᱞᱟᱣᱮᱱᱟᱭ᱾ ᱟᱹᱵᱤᱱ ᱥᱟᱞᱟᱜ ᱪᱮᱫ ᱢᱟᱲᱟᱝ ᱠᱚᱨᱮ ᱠᱷᱟᱹᱯᱟᱹᱨᱤ ᱵᱟᱲᱟ ᱞᱮᱱᱟ? ᱵᱟᱝᱟ᱾ ᱥᱮ ᱵᱟᱵᱟ ᱠᱚ ᱛᱮᱠᱚ ᱥᱟᱞᱟᱜ ᱪᱮᱫ ᱠᱚ ᱥᱮ ᱚᱱᱠᱟ ᱠᱷᱟᱹᱨᱤ? ᱪᱮᱫ ᱦᱚᱸ ᱵᱟᱝᱟ ᱥᱚᱢᱯᱚᱨᱠ, ᱢᱟᱲᱟᱝ ᱠᱷᱚᱱ ᱨᱚᱯᱚᱲ ᱦᱚᱸ ᱵᱟᱝᱟ, ᱪᱮᱫ ᱥᱚᱛᱨᱩ ᱦᱚᱸ ᱵᱟᱝᱟ ᱟᱡ ᱥᱟᱞᱟᱜ᱾ ᱦᱚᱸ, ᱦᱚᱸ᱾ ᱪᱮᱫ ᱦᱚᱸ ᱟᱡ ᱥᱟᱞᱟᱜ ᱫᱚ ᱵᱟᱝᱟ ᱚᱱᱠᱟ᱾ ᱦᱚᱸ, ᱴᱷᱤᱠ ᱜᱮᱭᱟ᱾ ᱦᱚᱸ, ᱵᱟᱹᱵᱩ, ᱟᱢᱟᱜ ᱧᱩᱛᱩᱢ ᱪᱮᱫ? ᱤᱧᱟᱹᱜ ᱞᱚᱠᱷᱢᱚᱬ ᱥᱚᱨᱮᱱ ᱧᱩᱛᱩᱢ, ᱚᱲᱟᱜ ᱛᱟᱞᱮ ᱫᱚ ᱛᱩᱝᱜᱟᱹᱫᱩᱣᱟᱹ᱾ ᱦᱚᱸ᱾ ᱛᱟᱨᱯᱚᱨᱮ ᱩᱱᱤ ᱚᱠᱚᱭ ᱵᱟᱹᱦᱩ ᱠᱩᱲᱤ ᱱᱟᱜ ᱠᱚ ᱤᱭᱟᱹ ᱠᱟᱫᱮᱭᱟ, ᱩᱱᱤ ᱫᱚ ᱟᱹᱞᱤᱧ ᱮᱨᱟ ᱞᱮᱠᱟ ᱦᱩᱭᱩᱜᱼᱟ᱾ ᱟᱪᱪᱷᱟ᱾ ᱮᱨᱟ ᱞᱮᱠᱟ ᱫᱚ ᱵᱟᱝᱟ, ᱮᱨᱟ ᱩᱛᱟᱹᱨ ᱜᱮ᱾ ᱛᱟᱨᱯᱚᱨᱮ ᱟᱹᱞᱤᱧ ᱚᱲᱟᱜ ᱨᱮ ᱮᱱ ᱦᱤᱞᱳᱜ ᱵᱟᱹᱞᱤᱧ ᱛᱟᱦᱮᱸᱜᱼᱟ᱾ ᱛᱟᱨᱯᱚᱨᱮ ᱪᱮᱫ ᱜᱷᱚᱴᱚᱱᱟ ᱠᱚ ᱜᱷᱚᱴᱟᱣ ᱠᱟᱱᱟ ᱪᱮᱫ ᱵᱟᱝᱟ, ᱟᱹᱠᱤᱱ ᱠᱩᱞᱤ ᱵᱩᱡᱷᱟᱹᱣ ᱠᱟᱛᱮ ᱛᱟᱨᱯᱚᱨᱮ ᱠᱤᱱ ᱞᱟᱹᱭ ᱠᱮᱜᱼᱟ, ᱩᱱᱤ ᱥᱩᱵᱷᱟᱠᱚᱨᱚᱱ ᱧᱩᱛᱩᱢᱤᱡ ᱦᱚᱲ ᱦᱮᱡ ᱠᱟᱛᱮ ᱠᱩᱴᱨᱤ ᱠᱚᱭ ᱠᱟᱛᱮ, ᱟᱨ ᱚᱠᱚᱭ ᱦᱚᱸᱛᱚ ᱵᱟᱞᱮ ᱛᱟᱦᱮᱸ ᱞᱮᱱᱟ, ᱚᱱᱟ ᱵᱟᱞᱮ ᱵᱟᱲᱟᱭᱟ, ᱟᱹᱠᱤᱱᱟᱜ ᱞᱟᱹᱭ ᱦᱤᱥᱟᱹᱵ ᱛᱮ᱾ ᱛᱟᱨᱯᱚᱨᱮ ᱠᱩᱴᱨᱤ ᱠᱚᱭ ᱠᱟᱛᱮ ᱟᱹᱞᱤᱧᱮ ᱢᱟᱜ ᱟᱠᱟᱫ ᱞᱤᱧᱟ᱾ ᱛᱟᱨᱯᱚᱨᱮ ᱚᱱᱟ ᱦᱤᱥᱟᱹᱵ ᱛᱮ ᱯᱮ ᱫᱤᱱ ᱜᱟᱱ ᱦᱩᱭᱱᱟ, ᱯᱩᱞᱤᱥ ᱛᱷᱟᱱᱟ ᱠᱚᱨᱮ ᱞᱮ FIR ᱠᱚᱨᱮ ᱞᱮ ᱮᱢ ᱟᱠᱟᱫᱼᱟ, ᱱᱤᱛᱚᱜ ᱦᱟᱹᱨᱤᱡ ᱦᱚᱸ ᱪᱮᱫ ᱦᱚᱸ ᱯᱚᱫᱚᱠᱷᱮᱯ ᱵᱟᱠᱚ ᱦᱟᱛᱟᱣ ᱟᱠᱟᱫᱼᱟ᱾ ᱛᱚ ᱟᱵᱚ ᱠᱚᱜᱮ ᱢᱟ ᱛᱚᱵᱮ ᱟᱹᱞᱤᱧ ᱪᱮᱫ ᱞᱮᱠᱟ ᱱᱮᱭᱟᱭ ᱞᱤᱧ ᱧᱟᱢᱟ, ᱠᱤ ᱪᱮᱫ ᱞᱮᱠᱟ ᱟᱞᱮ ᱱᱮᱭᱟᱭ ᱞᱮ ᱧᱟᱢ ᱫᱟᱲᱮᱭᱟᱜᱼᱟ, ᱠᱤ ᱩᱱᱤ ᱠᱩᱲᱤ ᱜᱤᱫᱽᱨᱟᱹ, ᱩᱱᱤ 9 ᱢᱟᱥᱤᱡ ᱜᱤᱫᱽᱨᱟᱹ ᱢᱮᱱᱟᱭ ᱛᱟᱭᱟ, ᱚᱱᱟ ᱪᱮᱫ ᱞᱮᱠᱟ ᱵᱚᱱ ᱱᱮᱭᱟᱭᱟ, ᱚᱱᱟᱜᱮ ᱟᱯᱮ ᱠᱚᱴᱷᱮᱱ ᱱᱮᱦᱚᱨ ᱢᱮᱱᱟᱜ ᱛᱟᱹᱞᱤᱧᱟ᱾ ᱦᱚᱸ, ᱵᱟᱹᱵᱩ, ᱟᱢᱟᱜ ᱧᱩᱛᱩᱢ ᱪᱮᱫ? ᱥᱩᱠᱩᱞ ᱴᱩᱰᱩ᱾ ᱵᱟᱵᱟ ᱧᱩᱛᱩᱢ ᱫᱚ? ᱵᱟᱵᱟ ᱧᱩᱛᱩᱢ ᱵᱤᱥᱥᱚᱱᱟᱛᱷ ᱴᱩᱰᱩ᱾ ᱟᱹᱛᱩ ᱫᱚ? ᱛᱩᱝᱜᱟᱹᱫᱷᱩᱣᱟᱹ᱾ ᱟᱪᱪᱷᱟ, ᱪᱮᱫ ᱤᱱᱟᱹ ᱦᱤᱞᱳᱜ ᱜᱷᱚᱴᱚᱱᱟ ᱦᱩᱭᱱᱟ, ᱱᱤᱭᱟᱹ ᱢᱟᱜ ᱠᱮᱫᱟ ᱠᱚ? ᱤᱧ ᱦᱤᱞᱤ ᱡᱚᱠᱷᱚᱱᱮ ᱦᱚᱦᱚᱣᱟᱫᱤᱧᱟ, ᱤᱧ ᱚᱱᱛᱮ ᱠᱷᱚᱡᱟᱜ ᱤᱧ ᱩᱰᱩᱠ ᱦᱮᱡ ᱮᱱᱟ, ᱟᱞᱮ ᱚᱲᱟᱜ ᱠᱷᱚᱡᱟᱜ᱾ ᱛᱟᱨᱯᱚᱨᱮ ᱤᱧ ᱴᱷᱮᱱ ᱟᱡ ᱮ ᱪᱟᱞᱟᱣᱮᱱᱟ, ᱟᱫᱚᱧ ᱠᱩᱞᱤᱭᱮ ᱠᱟᱱᱟ, "ᱠᱟᱠᱟ, ᱪᱮᱫ ᱪᱤᱠᱟᱹ ᱟᱠᱟᱱᱟ?" ᱛᱟᱨᱯᱚᱨᱮ ᱤᱱᱟᱹ ᱤᱧ ᱠᱩᱞᱤ ᱠᱮᱫᱮ ᱛᱮ ᱟᱫᱚᱭ ᱢᱮᱱᱮᱫᱼᱟ, ᱦᱟᱺᱰᱤ ᱟᱢ ᱦᱤᱞᱤᱧ ᱠᱚᱭ ᱠᱮᱫᱮᱭᱟ, ᱵᱟᱭ ᱮᱢᱟ ᱟᱠᱟᱫᱤᱧᱟ᱾ ᱛᱟᱨᱯᱚᱨᱮ ᱯᱟᱹᱪᱷᱞᱟᱹ ᱥᱮᱫ ᱨᱮ ᱠᱩᱴᱨᱤ ᱫᱚᱦᱚ ᱞᱮᱭᱟ, ᱟᱫᱚ ᱤᱧ ᱫᱚ ᱵᱟᱹᱧ ᱧᱮᱞ ᱟᱠᱟᱫᱼᱟ᱾ ᱛᱟᱨᱯᱚᱨᱮ ᱠᱩᱴᱨᱤ ᱩᱰᱩᱠ ᱠᱮᱫ ᱠᱷᱟᱱ ᱡᱚᱠᱷᱚᱱ ᱤᱧ ᱩᱸᱜᱩᱫ ᱮᱱᱟ, ᱟᱫᱚ ᱛᱚᱛᱠᱟ ᱥᱮᱫ ᱨᱮ ᱫᱟᱞ ᱧᱟᱢ ᱠᱤᱫᱤᱧᱟ ᱚᱱᱟ ᱠᱩᱴᱨᱤ ᱛᱮ᱾ ᱛᱟᱨᱯᱚᱨᱮ ᱤᱧ ᱚᱸᱰᱮ ᱟᱫᱚᱧ ᱧᱩᱨ ᱛᱟᱦᱮᱸᱭᱮᱱᱟ 5-10 ᱢᱤᱱᱤᱴ ᱜᱟᱱ᱾ ᱛᱟᱨᱯᱚᱨᱮ ᱟᱡ ᱤᱱᱟᱹᱛᱮ ᱯᱩᱲᱤᱭᱟᱹ ᱥᱮᱱᱮ ᱩᱰᱩᱠ ᱪᱟᱞᱟᱣᱮᱱᱟ᱾ ᱟᱪᱪᱷᱟ, ᱤᱱᱟᱹᱜᱮ ᱜᱷᱚᱴᱚᱱᱟ᱾ ᱛᱮᱦᱮᱧ ᱤᱧ ᱫᱩᱧ ᱦᱩᱭᱩᱜ ᱠᱟᱱᱟ ᱚᱱᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱡᱩᱣᱟᱹᱱ ᱜᱟᱶᱛᱟ ᱯᱨᱮᱥᱤᱰᱮᱱᱴ ᱠᱟᱹᱱᱟᱹᱧ, ᱢᱟᱱ ᱫᱩᱞᱟᱨᱟᱢ ᱢᱩᱨᱢᱩ᱾ ᱛᱮᱦᱮᱧ ᱱᱚᱣᱟ ᱛᱩᱝᱜᱟᱹᱫᱷᱩᱣᱟᱹ ᱴᱚᱞᱟ ᱨᱮ ᱡᱟᱦᱟᱸ ᱛᱮᱦᱮᱧ ᱱᱚᱰᱮ ᱢᱤᱫᱴᱟᱝ ᱠᱩᱲᱤ ᱜᱤᱫᱽᱨᱟᱹ ᱫᱚ ᱵᱟᱝ ᱠᱟᱱᱟᱭ, ᱵᱟᱹᱦᱩ ᱠᱩᱲᱤ ᱠᱟᱱᱟᱭ, ᱛᱮᱦᱮᱧ ᱮᱠᱞᱟ ᱚᱲᱟᱜ ᱨᱮ ᱧᱟᱢ ᱠᱟᱛᱮ ᱛᱮᱦᱮᱧ ᱢᱤᱫᱴᱟᱝ ᱵᱩᱞ ᱢᱟᱛᱟᱞ ᱦᱚᱲ, ᱱᱚᱣᱟ ᱫᱤᱠᱩ ᱠᱟᱱᱟᱭ, ᱠᱩᱴᱨᱤ ᱠᱚᱭ ᱞᱟᱞᱚᱪ ᱛᱮ ᱦᱮᱡ ᱠᱟᱛᱮ ᱩᱱᱤ ᱠᱩᱴᱨᱤ ᱛᱮ ᱠᱚᱭ ᱠᱟᱛᱮ ᱛᱮᱦᱮᱧ ᱟᱡᱟᱜ ᱦᱚᱴᱚᱜ ᱮ ᱢᱟᱜ ᱟᱠᱟᱫ ᱛᱟᱭᱟ, ᱡᱟᱸᱜᱟ ᱨᱮ ᱢᱟᱜ ᱟᱠᱟᱫᱮᱭᱟ, ᱛᱤ ᱨᱮ ᱢᱟᱜ ᱟᱠᱟᱫᱮᱭᱟ, ᱠᱟᱹᱴᱩᱵ ᱨᱮ ᱢᱟᱜ ᱟᱠᱟᱫᱮᱭᱟ, ᱜᱚᱴᱟ ᱜᱮ ᱢᱟᱜ ᱠᱟᱛᱮ ᱜᱚᱡᱮᱭᱟ ᱢᱮᱱᱛᱮ ᱛᱮᱦᱮᱧ ᱱᱚᱣᱟ ᱟᱠᱚ ᱚᱲᱟᱜ ᱨᱮ ᱵᱚᱞᱚ ᱞᱮᱱᱟᱭ᱾ ᱮᱠᱞᱟ ᱚᱠᱛᱚ ᱨᱮ ᱧᱟᱢ ᱠᱟᱛᱮ ᱛᱮᱦᱮᱧ ᱚᱲᱟᱜ ᱨᱮ ᱪᱤᱞᱤ ᱦᱚᱸ ᱵᱟᱠᱚ ᱛᱟᱦᱮᱸ ᱠᱟᱱᱟ, ᱤᱱᱟᱹ ᱚᱠᱛᱚ ᱨᱮ ᱦᱮᱡ ᱞᱮᱱᱟᱭ᱾ ᱡᱟᱦᱳ, ᱩᱱᱤ ᱵᱟᱹᱦᱩ ᱠᱩᱲᱤ ᱛᱮᱦᱮᱧ ᱱᱚᱣᱟ ᱚᱲᱟᱜ ᱠᱚᱨᱮ ᱟᱡᱟᱜ ᱡᱤᱵᱚᱱ ᱵᱟᱧᱪᱟᱣ ᱠᱟᱛᱮ ᱦᱚᱦᱚ ᱟᱠᱟᱫ ᱱᱚᱣᱟ ᱥᱩᱨ ᱨᱤᱱᱤᱡ ᱢᱤᱫᱴᱟᱝ ᱠᱚᱲᱟ ᱜᱤᱫᱽᱨᱟᱹ ᱫᱟᱹᱲ ᱦᱮᱡ ᱠᱟᱛᱮ ᱚᱸᱰᱮ ᱠᱷᱚᱱᱮ ᱫᱩᱜ ᱟᱠᱟᱫᱮᱭᱟ᱾ ᱟᱨ ᱩᱱᱤ ᱠᱚᱲᱟ ᱜᱤᱫᱽᱨᱟᱹ ᱦᱚᱸ ᱟᱡ ᱩᱞᱴᱟᱹᱭ ᱢᱟᱜ ᱦᱚᱪᱚ ᱟᱠᱟᱱᱟ᱾ ᱛᱚᱵᱮ ᱛᱮᱦᱮᱧ ᱥᱟᱱᱛᱟᱲ ᱥᱚᱢᱟᱡᱽ ᱨᱤᱱ ᱥᱟᱱᱟᱢ ᱥᱟᱱᱛᱟᱲ ᱠᱚ, ᱵᱷᱟᱨᱚᱛ ᱫᱤᱥᱚᱢ ᱨᱤᱱ ᱥᱟᱱᱟᱢ ᱥᱟᱱᱛᱟᱲ ᱠᱚ ᱛᱮᱦᱮᱧ ᱤᱧ ᱪᱤᱨᱜᱟᱹᱞᱮᱫ ᱵᱚᱱᱟ᱾ ᱛᱮᱦᱮᱧ ᱫᱤᱠᱩ ᱠᱚᱣᱟᱜ ᱱᱚᱜᱼᱚᱭ ᱚᱱᱱᱭᱟᱭ, ᱚᱛᱛᱟᱪᱟᱨ ᱟᱨ ᱜᱚᱯᱚᱡ ᱛᱮᱦᱮᱧ ᱮᱛᱚᱦᱚᱵ ᱟᱠᱟᱱᱟ᱾ ᱚᱱᱟ ᱦᱤᱥᱟᱹᱵ ᱛᱮ ᱥᱟᱱᱟᱢ ᱠᱚ ᱪᱤᱨᱜᱟᱹᱞᱚᱜ ᱛᱟᱵᱚᱱ ᱯᱮ ᱟᱨ ᱡᱩᱢᱤᱫᱚᱜ ᱛᱟᱵᱚᱱ ᱯᱮ᱾ ᱛᱮᱦᱮᱧ ᱮᱠᱞᱟ ᱛᱚᱠᱞᱟ ᱚᱠᱟ ᱠᱚ ᱥᱮᱱ ᱟᱹᱛᱷᱟᱹᱣᱲᱤ ᱟᱞᱚ ᱛᱟᱯᱮᱭᱟ᱾ ᱮᱵᱚᱝ ᱮᱠᱞᱟ ᱠᱚᱨᱮ ᱦᱚᱸ ᱱᱩᱠᱩ ᱫᱤᱠᱩ ᱫᱚ ᱦᱮᱡ ᱠᱟᱛᱮ ᱟᱵᱚ ᱢᱟᱢᱟᱜ ᱜᱚᱯᱚᱡ ᱠᱚ ᱥᱮᱴᱮᱨᱮᱱᱟ᱾ ᱛᱮᱦᱮᱧ ᱚᱱᱟᱜᱮ ᱥᱟᱱᱟᱢ ᱵᱷᱟᱨᱚᱛ ᱫᱤᱥᱚᱢ ᱨᱤᱱ ᱥᱟᱱᱛᱟᱲ ᱟᱹᱫᱤᱵᱟᱹᱥᱤ ᱛᱮᱦᱮᱧ ᱱᱮᱦᱚᱨᱮᱫ ᱠᱚᱣᱟ, ᱪᱤᱨᱜᱟᱹᱞᱚᱜ ᱯᱮ ᱥᱟᱱᱛᱟᱲ, ᱪᱤᱨᱜᱟᱹᱞᱚᱜ ᱟᱵᱚᱱ ᱥᱟᱱᱛᱟᱲ, ᱪᱤᱨᱜᱟᱹᱞᱚᱜ ᱟᱵᱚᱱ ᱟᱹᱫᱤᱵᱟᱹᱥᱤ, ᱪᱤᱨᱜᱟᱹᱞᱚᱜ ᱟᱵᱚᱱ ᱵᱷᱟᱨᱚᱛ ᱡᱟᱠ ᱨᱤᱱ ᱟᱨ ᱵᱤᱥᱥᱚ ᱡᱟᱠ ᱨᱤᱱ ᱟᱹᱫᱤᱵᱟᱹᱥᱤ᱾ ᱟᱨ ᱵᱟᱝᱠᱷᱟᱱ ᱛᱮᱦᱮᱧ ᱟᱵᱚᱣᱟᱜ ᱚᱵᱚᱥᱛᱷᱟ ᱫᱚ ᱥᱮ ᱚᱠᱛᱚ ᱥᱮᱴᱮᱨᱮᱱᱟ ᱜᱩᱡᱩᱜ ᱨᱮᱱᱟᱜ᱾ ᱡᱚᱦᱟᱨ ᱜᱮ᱾ ᱟᱥᱟᱲ ᱵᱚᱸᱜᱟ ᱨᱮᱜᱮ ᱟᱥᱟᱲᱤᱭᱟᱹ ᱵᱚᱸᱜᱟ ᱵᱩᱨᱩ ᱨᱮᱭᱟᱜ ᱪᱚᱞ ᱫᱚ ᱦᱟᱱᱮ ᱛᱤᱥ ᱥᱮᱫᱟᱭ ᱦᱟᱯᱲᱟᱢ ᱵᱤᱫᱟᱹᱞ ᱠᱷᱚᱱ ᱜᱮ ᱪᱟᱞᱟᱣ ᱦᱤᱡᱩᱜ ᱠᱟᱱᱟ᱾ ᱮᱨᱚᱜ ᱪᱟᱵᱟ ᱠᱟᱛᱮ ᱟᱱᱟᱜ ᱟᱥᱟᱲᱤᱭᱟᱹ ᱵᱚᱸᱜᱟ ᱫᱚ ᱜᱟᱱᱚᱜᱼᱟ᱾ ᱟᱥᱟᱲᱤᱭᱟᱹ ᱵᱚᱸᱜᱟ ᱦᱩᱭ ᱠᱟᱛᱮ ᱡᱟᱦᱟᱸᱭᱮ ᱮᱨᱚᱜᱼᱟ, ᱩᱱᱤ ᱫᱚ ᱢᱤᱫ ᱴᱩᱠᱩᱡ ᱦᱟᱺᱰᱤ ᱯᱮᱭᱟ ᱥᱤᱢ ᱠᱚ ᱰᱟᱸᱰᱚᱢᱮᱭᱟ᱾ ᱡᱟᱦᱮᱨ ᱨᱮᱠᱚ ᱵᱟᱠᱷᱮᱲᱟ, ᱛᱚᱵᱮ ᱠᱷᱟᱱ ᱱᱟᱯᱟᱭ ᱥᱟᱶᱟᱭ ᱯᱩᱨᱟᱹᱣᱚᱜ ᱢᱟ᱾ ᱵᱩᱨᱩ ᱦᱟᱨᱟ ᱞᱮ ᱫᱟᱬᱟᱱᱟ, ᱢᱮᱨᱚᱢ ᱜᱩᱯᱤ, ᱰᱟᱝᱨᱤ ᱜᱩᱯᱤ, ᱞᱚᱴᱚ ᱡᱟᱹᱱᱩᱢ, ᱠᱟᱲᱠᱮ ᱡᱟᱹᱱᱩᱢ, ᱞᱮᱱ ᱠᱟᱜ ᱢᱮ, ᱛᱮᱱ ᱠᱟᱜ ᱢᱮ, ᱛᱮᱦᱮᱧ ᱠᱷᱚᱱ ᱫᱚ ᱞᱩᱜᱩ ᱵᱩᱨᱩ, ᱞᱟᱲ ᱱᱟᱹᱲᱤ ᱞᱩᱢᱟᱹᱝ ᱦᱚᱸᱵᱚᱱ ᱯᱮᱴᱮᱡ ᱟᱹᱜᱩ ᱠᱚᱣᱟ᱾ ᱥᱤᱧ ᱵᱤᱨ, ᱢᱟᱱ ᱵᱤᱨ, ᱢᱤᱦᱩ ᱢᱮᱨᱚᱢ ᱠᱚ ᱫᱟᱬᱟᱱᱟ, ᱜᱩᱛᱨᱩᱛ ᱥᱮᱛᱟ ᱛᱚᱞ ᱮᱥᱮᱫ ᱪᱷᱟᱸᱫᱟ ᱮᱥᱮᱫ ᱠᱟᱠᱚ ᱯᱮ, ᱥᱤᱧ ᱟᱲᱟᱜ ᱢᱟᱴᱷᱟ ᱟᱲᱟᱜ ᱱᱟᱯᱟᱭ ᱛᱮᱞᱮ ᱟᱹᱜᱩᱭ ᱢᱟ, ᱵᱟᱹᱫᱽ ᱵᱟᱹᱭᱦᱟᱹᱲ ᱟᱞᱚ ᱜᱮ ᱡᱷᱟᱲᱫᱟ ᱠᱚᱜ ᱢᱟᱲᱫᱟ ᱠᱚᱜ᱾ ᱱᱚᱝᱠᱟ ᱠᱚ ᱵᱟᱠᱷᱮᱲ ᱟᱹᱜᱩ ᱟᱠᱟᱫᱟ ᱦᱟᱯᱲᱟᱢ ᱠᱚ᱾ ᱴᱚᱞᱟ ᱡᱟᱠᱟᱛ ᱨᱮᱱ ᱥᱤᱢ ᱵᱩᱥᱟᱹᱜ ᱥᱚᱲᱮ ᱠᱟᱛᱮ ᱡᱟᱦᱮᱨ ᱨᱮᱜᱮ ᱠᱚ ᱡᱚᱢ ᱠᱚᱣᱟ᱾ ᱢᱟᱹᱡᱷᱤ ᱟᱨ ᱱᱟᱭᱠᱮ ᱫᱚ ᱵᱟᱨ ᱵᱷᱟᱜᱽ ᱠᱚ ᱮᱢᱟ ᱠᱤᱱᱟ᱾ ᱦᱟᱞᱮ ᱜᱮ ᱢᱚᱭᱩᱨᱵᱷᱚᱸᱡᱽ ᱯᱚᱱᱚᱛ ᱨᱮᱭᱟᱜ ᱫᱷᱚᱱᱪᱤᱛᱨᱤ ᱟᱛᱳ ᱨᱮ ᱟᱥᱟᱲᱤᱭᱟᱹ ᱵᱚᱸᱜᱟ ᱵᱩᱨᱩ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ ᱡᱚᱜᱚᱫᱤᱥ ᱢᱩᱨᱢᱩᱣᱟᱜ ᱨᱤᱯᱳᱨᱴ ᱠᱷᱚᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱜᱚᱢᱦᱟ᱾ ᱱᱚᱣᱟ ᱫᱷᱚᱱᱪᱤᱛᱨᱤ ᱟᱹᱛᱩ ᱨᱮ ᱢᱟᱹᱡᱷᱤ ᱠᱟᱱᱟᱞᱤᱧ᱾ ᱛᱮᱦᱮᱧ ᱫᱚ ᱟᱹᱥᱟᱹᱲᱤᱭᱟᱹ ᱧᱩᱛᱩᱢ ᱛᱮ ᱥᱤᱢ ᱠᱚᱞᱮ ᱵᱚᱸᱜᱟ ᱠᱮᱫ ᱠᱚᱣᱟ᱾ ᱟᱨ ᱛᱮᱦᱮᱧ ᱠᱷᱚᱱ ᱫᱚ ᱵᱚᱸᱜᱟ ᱯᱚᱨᱮ ᱦᱩᱲᱩ ᱦᱚᱸ ᱮᱨᱚᱜ ᱫᱚ ᱵᱚᱸᱫᱽ, ᱛᱟᱯᱚᱨᱮ ᱛᱚᱲᱟ ᱠᱚᱦᱚᱸ ᱞᱮ ᱵᱚᱸᱫᱽ ᱠᱮᱜᱼᱟ᱾ ᱟᱨ ᱚᱱᱟ ᱥᱟᱶᱛᱮ ᱰᱟᱹᱝᱨᱤ ᱢᱮᱨᱚᱢ ᱠᱚ ᱵᱤᱨ ᱵᱩᱨᱩ ᱠᱚᱞᱮ ᱤᱫᱤᱭᱮᱫ ᱠᱚᱣᱟ᱾ ᱩᱱᱠᱩ ᱠᱚ ᱟᱞᱮ ᱥᱮᱫ ᱢᱟ ᱦᱟᱹᱛᱤ ᱠᱚ, ᱛᱟᱹᱨᱩᱵ ᱠᱚ, ᱵᱟᱱᱟ ᱠᱚ, ᱠᱩᱞ ᱠᱚ ᱡᱚᱛᱚ ᱠᱚ ᱢᱮᱱᱟᱜ ᱠᱚᱣᱟ᱾ ᱛᱚ ᱚᱱᱠᱟ ᱜᱮ ᱩᱱᱠᱩ ᱠᱚ ᱵᱟᱠᱷᱨᱟ ᱛᱮ ᱟᱞᱮ ᱡᱚᱛᱚᱣᱟᱜ ᱱᱚᱰᱮ ᱞᱮ ᱨᱚᱲ ᱠᱮᱜᱼᱟ ᱞᱮ᱾ ᱢᱮᱨᱚᱢ ᱠᱚ, ᱢᱤᱦᱩ ᱢᱮᱨᱚᱢ ᱠᱚ ᱟᱞᱚ ᱠᱚ ᱡᱚᱢ ᱦᱚᱪᱚᱜ ᱢᱟ ᱵᱟᱠᱷᱨᱟ ᱛᱮᱞᱮ ᱵᱟᱠᱷᱮᱬ ᱠᱮᱜᱼᱟ ᱫᱚ᱾ ᱟᱨ ᱱᱤᱛᱚᱝ ᱫᱚ ᱵᱚᱸᱜᱟ ᱢᱟᱞᱮ ᱪᱷᱤᱰᱟᱹᱣ ᱠᱮᱜᱼᱟ, ᱥᱚᱲᱮ ᱵᱟᱲᱟ ᱠᱟᱛᱮ ᱡᱚᱢ ᱠᱟᱛᱮ ᱞᱮ ᱩᱴᱷᱟᱹᱣᱟ ᱫᱚ, ᱤᱱᱟᱹᱜ ᱜᱮ᱾ ᱫᱷᱚᱱᱪᱤᱛᱨᱤ ᱧᱩᱛᱩᱢ ᱛᱟᱹᱞᱤᱧ ᱦᱩᱭᱩᱜ ᱠᱟᱱᱟ ᱵᱤᱨᱟᱹᱢ ᱢᱩᱨᱢᱩ᱾ ᱛᱟᱨᱯᱚᱨᱮ ᱴᱚᱞᱟ ᱨᱮ ᱫᱚ ᱵᱷᱚᱫᱨᱚ ᱵᱤᱥᱴᱤ ᱞᱮᱠᱟ ᱠᱚ ᱫᱚᱦᱚ ᱟᱠᱟᱫ ᱞᱤᱧᱟᱹ᱾ ᱱᱚᱣᱟ ᱫᱚ ᱟᱹᱥᱟᱹᱲᱤ ᱧᱩᱛᱩᱢ ᱞᱮ ᱛᱮᱞᱮ ᱵᱚᱸᱜᱟ ᱠᱮᱜᱼᱟ᱾ ᱵᱚᱸᱜᱟ ᱠᱮᱜᱼᱟ ᱞᱮ ᱛᱮᱦᱮᱧ, ᱥᱤᱢ ᱠᱚᱞᱮ ᱵᱚᱸᱜᱟᱭᱮᱫ ᱠᱚᱣᱟ, ᱱᱟᱭᱠᱮ ᱞᱮ ᱵᱚᱸᱜᱟ ᱦᱚᱪᱚᱭᱮ ᱠᱟᱱᱟ᱾ ᱟᱞᱮ ᱛᱮᱦᱮᱧ ᱫᱚ ᱚᱱᱟ ᱟᱹᱥᱟᱹᱲᱤ ᱧᱩᱛᱩᱢ ᱨᱮᱭᱟᱜ ᱫᱚ ᱦᱩᱭᱩᱜ ᱠᱟᱱᱟ, ᱢᱟᱱᱮ ᱛᱟᱞᱮ ᱫᱚ ᱦᱩᱭᱩᱜ ᱠᱟᱱᱟ, ᱱᱚᱣᱟ ᱛᱮᱦᱮᱧ ᱠᱷᱚᱡᱟᱜ ᱫᱚ ᱮᱨᱚᱜ ᱦᱚᱸ ᱵᱟᱝᱟ ᱥᱮ ᱛᱚᱲᱟ ᱦᱚᱸ ᱵᱟᱝ᱾ ᱟᱞᱮ ᱫᱚ ᱫᱟᱜ ᱵᱤᱥᱚᱭ ᱞᱮ ᱜᱟᱞᱢᱟᱨᱟᱣ ᱵᱚᱸᱜᱟ ᱠᱮᱜᱼᱟ, ᱢᱟᱱᱮ ᱵᱟᱹᱫᱽ ᱵᱟᱹᱭᱦᱟᱹᱲ ᱱᱟᱯᱟᱭ ᱪᱟᱥ ᱞᱮ ᱪᱟᱹᱞᱩ ᱟᱠᱟᱫᱼᱟ᱾ ᱟᱥᱟᱲ ᱵᱚᱸᱜᱟ ᱟᱹᱥᱟᱹᱲᱤ ᱞᱮ ᱧᱩᱛᱩᱢ ᱛᱟᱞᱮ ᱫᱚ ᱦᱩᱭᱩᱜ ᱠᱟᱱᱟ ᱟᱞᱮ ᱫᱚ᱾ ᱟᱨ ᱛᱟᱨᱯᱚᱨᱮ ᱱᱚᱣᱟ ᱫᱚ ᱟᱞᱮ ᱫᱚ ᱦᱩᱭᱩᱜ ᱠᱟᱱᱟ ᱵᱤᱨ ᱯᱟᱠᱟᱲᱮ ᱦᱚᱸᱞᱮ ᱫᱟᱬᱟᱱ ᱠᱟᱱᱟ, ᱢᱤᱦᱩ ᱢᱮᱨᱚᱢ ᱠᱚ ᱫᱟᱬᱟᱱ ᱠᱟᱱᱟ᱾ ᱤᱭᱟᱹ ᱠᱚ ᱢᱟᱱᱮ ᱟᱞᱮ ᱫᱤᱥᱚᱢ ᱢᱟ ᱦᱩᱭᱩᱜ ᱠᱟᱱᱟ ᱪᱮᱴᱨᱟ ᱠᱚ ᱮᱢᱟᱱ ᱥᱟᱥᱛᱟ ᱢᱮᱱᱟᱜ ᱠᱚᱣᱟ ᱥᱮ, ᱰᱟᱹᱝᱨᱤ ᱢᱤᱦᱩ ᱢᱮᱨᱚᱢ ᱟᱞᱚ ᱠᱚ ᱟᱹᱛᱠᱤᱨ ᱠᱚᱢᱟ, ᱚᱱᱟ ᱠᱷᱟᱹᱛᱤᱨ ᱞᱮ ᱵᱚᱸᱜᱟ ᱵᱟᱲᱟ ᱠᱮᱜᱼᱟ᱾ ᱛᱟᱨᱯᱚᱨᱮ ᱫᱟᱜ ᱠᱚ ᱮᱢᱟᱱ ᱠᱚᱞᱮ ᱵᱟᱠᱷᱨᱟ ᱞᱮ ᱢᱮᱱ ᱤᱭᱟᱹ ᱠᱮᱜᱼᱟ ᱞᱮ᱾ ᱛᱟᱨᱯᱚᱨᱮ ᱵᱟᱹᱫᱽ ᱨᱮ ᱱᱚᱜᱼᱚᱭ ᱠᱚ ᱢᱮᱱᱟ ᱡᱷᱟᱲᱟ ᱠᱚ ᱢᱚᱲᱫᱟ ᱠᱚ, ᱚᱱᱟ ᱠᱚᱞᱮ ᱞᱮᱱ ᱠᱮᱜᱼᱟ, ᱛᱮᱱ ᱠᱮᱜᱼᱟ ᱞᱮ ᱛᱚᱵᱮ᱾ ᱛᱟᱨᱯᱚᱨᱮ ᱵᱤᱨ ᱯᱟᱠᱟᱲᱮ ᱫᱚ ᱦᱩᱭᱩᱜ ᱠᱟᱱ ᱛᱟᱞᱮᱭᱟ, ᱵᱟᱠᱷᱮᱬ ᱛᱟᱞᱮ ᱦᱩᱭᱩᱜ ᱠᱟᱱᱟ ᱥᱤᱧ ᱵᱤᱨ, ᱢᱟᱱ ᱵᱤᱨ, ᱢᱤᱦᱩ ᱢᱮᱨᱚᱢ ᱠᱚ ᱫᱟᱬᱟᱱᱟ ᱠᱚ, ᱮᱢᱟᱱᱟ ᱠᱚ᱾ ᱛᱟᱨᱯᱚᱨᱮ ᱱᱚᱜᱼᱚᱭ ᱦᱩᱭᱩᱜ ᱠᱟᱱᱟ ᱤᱭᱟᱹ ᱠᱟᱲᱠᱮ ᱡᱟᱹᱱᱩᱢ, ᱞᱚᱴᱚ ᱡᱟᱹᱱᱩᱢ, ᱠᱟᱲᱠᱮ ᱡᱟᱹᱱᱩᱢ, ᱞᱮᱱ ᱟᱠᱟᱫ, ᱛᱮᱱ ᱟᱠᱟᱫ, ᱚᱱᱟ ᱠᱚ ᱡᱚᱛᱚ ᱞᱮ ᱤᱭᱟᱹ ᱠᱮᱜᱼᱟ᱾ ᱛᱟ ᱱᱚᱜᱼᱚᱭ ᱞᱮ ᱪᱟᱞᱟᱜᱼᱟ, ᱱᱤᱭᱟᱹ ᱥᱤᱸᱜᱤ ᱢᱟᱱ ᱞᱮ ᱫᱟᱬᱟᱱ ᱠᱟᱱᱟᱞᱮ᱾ ᱛᱟᱨᱯᱚᱨᱮ ᱱᱚᱜᱼᱚᱭ ᱦᱩᱭᱩᱜ ᱠᱟᱱᱟ ᱛᱟᱞᱮ ᱫᱚ ᱪᱮᱫ ᱢᱟᱥᱮ, ᱥᱟᱦᱟᱱ ᱥᱟᱠᱟᱢ ᱞᱮ ᱪᱟᱞᱟᱜ ᱟᱞᱮ, ᱥᱤᱧ ᱟᱲᱟᱜ ᱢᱟᱴᱷᱟ ᱟᱲᱟᱜ ᱠᱚᱞᱮ ᱦᱚᱫ ᱟᱹᱜᱩ ᱛᱚᱨᱟ ᱡᱚᱝᱟᱜ ᱢᱮᱱᱛᱮ ᱞᱮ ᱵᱟᱠᱷᱮᱬ ᱠᱮᱜᱼᱟ ᱞᱮ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾